ᱪᱷᱟᱹᱰᱣᱤ ᱠᱩᱲᱤ ᱠᱚ ᱫᱩᱞᱟᱹᱲ ᱢᱮᱭᱟ ᱦᱤᱥᱟᱹᱵ ᱠᱷᱚᱱᱟᱜ ᱵᱟᱹᱲᱛᱤ᱾ ᱚᱱᱟ ᱛᱮᱜᱮ ᱛᱚ ᱪᱷᱟᱹᱰᱣᱤ ᱠᱩᱲᱤ ᱫᱚᱠᱚ ᱥᱟᱡᱟᱜᱼᱟ ᱦᱤᱡᱲᱟᱹ ᱠᱷᱚᱱ ᱦᱚᱸ ᱡᱟᱹᱥᱛᱤ᱾ ᱚᱱᱟ ᱛᱮᱠᱚ ᱢᱮᱱᱟ, ফুল ফুটে ঝরে যায়, এটা জগতের রীতি। ফুল ফুটে ঝরে যায়, এটা জগতের রীতি। আর ভালোবেসে ছেলেদের জীবন বরবাদ করা, ওটা মেয়েদের নীতি, ওটা মেয়েদের। ᱟᱪᱪᱷᱟ᱾ ᱚᱱᱟ ᱛᱮᱠᱚ ᱢᱮᱱᱟ, ᱢᱟᱨᱟᱜ ᱪᱮᱬᱮ ᱥᱟᱡᱟᱣ ᱢᱟᱹᱭᱱᱟ ᱴᱮᱨᱟ ᱠᱚᱭᱚᱜ ᱢᱩᱞᱩᱡ ᱞᱟᱸᱫᱟ ᱞᱟᱡᱟᱣ᱾ ᱢᱤᱨᱩ ᱪᱮᱬᱮ ᱨᱩᱯ ᱢᱟᱹᱭᱱᱟ ᱥᱟᱫᱚᱢ ᱪᱟᱣᱟᱨ ᱩᱵ᱾ ᱟᱨᱮ ᱡᱚᱡᱚᱢ ᱛᱤᱨᱮ ᱜᱷᱩᱲᱤ ᱢᱟᱹᱭᱱᱟ ᱠᱚᱪᱮ ᱦᱚᱨᱟᱥᱤ᱾ ᱟᱫᱷᱟ ᱯᱚᱴᱚᱢ ᱟᱫᱷᱟ ᱧᱮᱞᱚᱜ ᱰᱨᱮᱥ ᱛᱟᱯᱮ ᱫᱚ ᱥᱮᱠᱥᱤ᱾ ᱦᱮᱸ ᱪᱮ? ᱢᱮᱨᱚᱢ ᱠᱷᱩᱨᱟᱹ ᱪᱩᱸᱰᱩᱜ ᱪᱟᱯᱴᱤ ᱪᱷᱮᱢᱮᱠ ᱪᱷᱮᱢᱮᱠ ᱛᱟᱲᱟᱢ᱾ ᱟᱨᱮ ᱟᱹᱪᱩᱨ ᱟᱹᱪᱩᱨ ᱛᱮᱠᱚ ᱠᱚᱭᱚᱜ ᱯᱮ ᱠᱚᱲᱟ ᱥᱟᱶᱛᱮ ᱦᱟᱲᱟᱢ᱾ ᱟᱨᱮ ᱥᱟᱡᱟᱣ ᱞᱟᱡᱟᱣ ᱛᱮᱢᱟ ᱵᱟᱯᱮ ᱵᱩᱡᱷᱟᱹᱜ ᱪᱤᱞᱤ ᱠᱩᱲᱤ ᱠᱟᱱ᱾ ᱛᱟᱭᱚᱢ ᱛᱮᱞᱮ ᱵᱟᱲᱟᱭ ᱦᱟᱭ ᱨᱮ ᱵᱟᱨ ᱮᱸᱜᱟᱛ ᱪᱷᱟᱹᱰᱣᱤ ᱠᱩᱲᱤ ᱠᱟᱱ᱾ ᱟᱨᱮ ᱨᱩᱯ ᱡᱷᱟᱞᱠᱟᱣ ᱠᱟᱛᱮ ᱪᱮᱫ ᱦᱩᱭᱩᱜᱼᱟ ᱡᱩᱫᱤ ᱜᱩᱱ ᱜᱮ ᱵᱟᱝ ᱛᱟᱦᱮᱱ? ᱢᱚᱱᱮ ᱮᱢ ᱠᱟᱛᱮ ᱪᱮᱫ ᱦᱩᱭᱩᱜᱼᱟ ᱡᱩᱫᱤ ᱢᱚᱱ ᱜᱮ ᱵᱟᱝ ᱛᱟᱦᱮᱱ? ᱟᱞᱮ ᱚᱞ ᱯᱟᱲᱦᱟᱣ ᱠᱟᱛᱮ ᱪᱮᱫ ᱦᱩᱭᱩᱜᱼᱟ ᱡᱩᱫᱤ ᱵᱮᱵᱷᱟᱨ ᱵᱮᱥ ᱵᱟᱝ ᱛᱟᱦᱮᱱ? ᱟᱨᱮ ᱚᱱᱟ ᱠᱷᱚᱱ ᱫᱚ ᱢᱩᱨᱩᱠ ᱜᱮ ᱵᱷᱟᱹᱜᱤᱭᱟ᱾ ᱟᱨᱮ ᱢᱩᱨᱩᱠ ᱠᱚᱫᱚ ᱠᱚᱢ ᱥᱮ ᱠᱚᱢ ᱢᱮᱨᱚᱢ ᱰᱟᱝᱨᱟ ᱠᱚ ᱜᱩᱯᱤ᱾ ये बड़ी अच्छी बात कही आप। ᱚᱱᱟ ᱛᱮᱠᱚ ᱢᱮᱱ ᱠᱟᱫᱟ, ᱥᱮᱫᱟᱭ ᱠᱩᱲᱤ ᱠᱚ ᱯᱚᱴᱟᱜ ᱠᱟᱱ ᱛᱟᱦᱮᱸᱫ ᱜᱚᱞ ᱛᱮ, ᱟᱨ ᱱᱮᱛᱟᱨ ᱠᱩᱲᱤ ᱫᱚᱠᱚ ᱯᱚᱴᱟᱜ ᱠᱟᱱᱟ ᱢᱤᱥ ᱠᱚᱞ ᱛᱮ᱾ ᱠᱚ ᱞᱟᱹᱭ ᱠᱟᱫᱟ, ᱥᱮᱫᱟᱭ ᱫᱩᱞᱟᱹᱲ ᱫᱚ ᱛᱟᱦᱮᱸ ᱠᱟᱱᱟ ᱠᱮᱴᱮᱡ ᱫᱩᱞᱟᱹᱲ, ᱟᱨ ᱱᱮᱛᱟᱨᱟᱜ ᱫᱩᱞᱟᱹᱲ ᱫᱚ ᱦᱮᱡ ᱟᱠᱟᱱᱟ ᱞᱮᱴᱮᱡ ᱫᱩᱞᱟᱹᱲ᱾ ᱫᱟᱜ ᱞᱮᱠᱷᱟᱱ ᱜᱮ ᱥᱟᱶᱟᱭ, ᱟᱨ ᱨᱩᱯ ᱛᱟᱦᱮᱸ ᱞᱮᱱᱠᱷᱟᱱ ᱛᱤᱱᱟᱹᱜ ᱮᱢ ᱪᱮᱠᱟ ᱠᱚᱣᱟ ᱡᱟᱶᱟᱭ? ᱚᱱᱟ ᱫᱚ ᱠᱚᱲᱟ ᱫᱚ ᱪᱮᱫ ᱠᱚ ᱢᱮᱱᱫᱟ ᱛᱟᱦᱞᱮ? ᱠᱚᱲᱟ ᱫᱚ ᱱᱤᱭᱟᱹ ᱠᱟᱛᱷᱟ ᱠᱚ ᱢᱮᱱᱫᱟ, ᱟᱨᱮ ᱨᱟᱪᱟ ᱨᱮ ᱫᱟᱠᱟᱢ ᱮᱨ ᱞᱮᱠᱷᱟᱱ ᱛᱤᱱᱟᱹᱜ ᱮᱢ ᱞᱮᱠᱷᱟ ᱠᱚᱣᱟ ᱠᱟᱹᱦᱩ, ᱟᱨ ᱯᱚᱠᱮᱴ ᱨᱮ ᱴᱟᱠᱟ ᱛᱟᱦᱮᱸ ᱞᱮᱱᱠᱷᱟᱱ ᱛᱤᱱᱟᱹᱜ ᱮᱢ ᱪᱮᱠᱟ ᱠᱚᱣᱟ ᱵᱟᱹᱦᱩ? ये सब क्या देखना पड़ रहा है? ᱡᱚᱢ ᱜᱮᱭᱟ ᱠᱚ ᱯᱤᱸᱰᱟᱹ ᱫᱟ ᱵᱟᱵᱟᱫ ᱜᱮ ᱨᱮᱦᱚᱸ, ᱡᱚᱢ ᱜᱮᱭᱟ ᱠᱚ ᱯᱤᱸᱰᱟᱹ ᱫᱟ ᱵᱟᱵᱟᱫ ᱜᱮ ᱨᱮᱦᱚᱸ, ᱟᱨ ᱫᱩᱞᱟᱹᱲ ᱨᱮᱠᱚ ᱯᱟᱜᱚᱞ ᱞᱮᱱᱠᱷᱟᱱ ᱠᱚᱲᱟ, ᱰᱟᱺᱜᱩᱣᱟᱹ ᱠᱚ ᱧᱮᱞ ᱠᱚᱣᱟ ᱵᱟᱨ ᱜᱤᱫᱟᱹᱨ ᱮᱸᱜᱟᱛ ᱠᱚᱦᱚᱸ᱾